ᱟᱵᱚ ᱚᱲᱟᱜ ᱵᱟᱵᱟ ᱴᱟᱹᱞᱤ ᱠᱷᱟᱯᱨᱟ, ᱛᱤᱥ ᱵᱚᱱ ᱵᱟᱹᱦᱩᱣᱟᱹᱧᱟ ᱤᱧ ᱵᱟᱠᱷᱨᱟ᱾ ᱟᱵᱚ ᱚᱲᱟᱜ ᱵᱟᱵᱟ ᱴᱟᱹᱞᱤ ᱠᱷᱟᱯᱨᱟ, ᱛᱤᱥ ᱵᱚᱱ ᱵᱟᱹᱦᱩᱣᱟᱹᱧᱟ ᱤᱧ ᱵᱟᱠᱷᱨᱟ᱾ ᱤᱧ ᱫᱚ ᱦᱤᱨᱳ ᱠᱚᱲᱟ ᱢᱟᱹᱫᱟᱹᱲᱤᱭᱟᱹ ᱛᱤᱱᱤ ᱛᱤᱧ, ᱟᱫᱚ ᱵᱟᱵᱟᱧ ᱥᱚᱜᱚᱭ ᱵᱟᱲᱟ, ᱵᱟᱹᱦᱩᱣᱟᱹᱧ ᱢᱮ ᱵᱟᱵᱟ ᱜᱚᱲᱚᱢ ᱜᱤᱫᱽᱨᱟᱹ ᱥᱚᱸᱜᱮ ᱪᱮᱨᱮᱡ ᱵᱟᱲᱟ᱾ ᱨᱤᱢᱡᱷᱤᱢ ᱨᱤᱢᱡᱷᱤᱢ ᱫᱩᱞᱟᱹᱲ ᱫᱚ ᱟᱞᱟᱝ ᱜᱟᱛᱮ᱾ ᱨᱤᱢᱡᱷᱤᱢ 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 ᱫᱩᱞᱟᱹᱲ ᱫᱚ ᱟᱞᱟᱝ ᱜᱟᱛᱮ᱾ ᱛᱟᱦᱮᱱᱟᱞᱟᱝ ᱱᱚᱣᱟ ᱫᱷᱟᱹᱨᱛᱤ ᱨᱮ ᱟᱞᱟᱝ ᱜᱮ ᱡᱩᱨᱤ ᱯᱟᱹᱨᱤ᱾ ᱛᱟᱦᱮᱱᱟᱞᱟᱝ ᱱᱚᱣᱟ ᱫᱷᱟᱹᱨᱛᱤ ᱨᱮ ᱟᱞᱟᱝ ᱜᱮ ᱡᱩᱨᱤ᱾ ᱡᱚᱦᱟᱨ ᱥᱟᱱᱟᱢ ᱠᱚ, ᱤᱧ ᱜᱮ ᱥᱩᱠᱚᱞ ᱫᱟ ᱟᱨ ᱯᱮ ᱧᱮᱞ ᱛᱟᱵᱚᱱᱟ ᱥᱩᱠᱚᱞ ᱠᱤᱥᱠᱩ ᱚᱯᱷᱤᱥᱤᱭᱟᱞ ᱤᱭᱩᱴᱩᱵᱽ ᱪᱮᱱᱮᱞ᱾ ᱛᱚᱵᱮ ᱜᱟᱛᱮ ᱠᱚ, ᱥᱩᱠᱚᱞ ᱠᱤᱥᱠᱩ ᱚᱯᱷᱤᱥᱤᱭᱟᱞ ᱤᱭᱩᱴᱩᱵᱽ ᱪᱮᱱᱮᱞ ᱠᱷᱚᱱ ᱟᱨ ᱢᱤᱫᱴᱮᱡ ᱱᱟᱣᱟ ᱵᱷᱤᱰᱤᱭᱳ ᱱᱤᱭᱮ ᱥᱟᱹᱜᱩᱱ ᱫᱟᱨᱟᱢ ᱯᱮᱭᱟ, ᱡᱮᱭᱥᱮ ᱠᱤ ᱱᱚᱣᱟ ᱵᱷᱤᱰᱤᱭᱳ ᱨᱮ ᱵᱟᱨᱭᱟ ᱮᱞᱵᱟᱢ ᱢᱤᱭᱩᱡᱤᱠ ᱵᱷᱤᱰᱤᱭᱳ ᱨᱮᱱᱟᱜ ᱟᱯᱰᱮᱴ ᱤᱧ ᱮᱢᱟ ᱯᱮᱭᱟ, ᱡᱟᱦᱟᱸ ᱫᱚ ᱚᱱᱟ ᱠᱤᱱ ᱫᱚ ᱯᱨᱳᱢᱳ ᱵᱷᱤᱰᱤᱭᱳ ᱠᱟᱱ ᱛᱟᱵᱚᱱᱟ᱾ ᱟᱨ ᱚᱱᱟ ᱠᱚ ᱯᱷᱩᱞ ᱵᱷᱤᱰᱤᱭᱳ ᱠᱚ ᱚᱠᱟ ᱠᱚ ᱤᱭᱩᱴᱩᱵᱽ ᱪᱮᱱᱮᱞ ᱠᱚ ᱨᱤᱞᱤᱡᱟ, ᱛᱚ ᱱᱚᱣᱟ ᱵᱷᱤᱰᱤᱭᱳ ᱨᱮ ᱡᱚᱛᱚᱣᱟᱜ ᱡᱟᱱᱠᱟᱨᱤ ᱮᱢᱟ ᱯᱮᱭᱟ᱾ ᱛᱚ ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ ᱧᱮᱞ ᱛᱟᱵᱚᱱ ᱯᱮ᱾ ᱟᱨ ᱵᱷᱤᱰᱤᱭᱳ ᱮᱛᱚᱦᱚᱵ ᱢᱟᱲᱟᱝ ᱨᱮ ᱢᱤᱫᱴᱮᱡ ᱠᱟᱛᱷᱟ, ᱱᱚᱣᱟ ᱟᱵᱚᱣᱟᱜ ᱥᱩᱠᱚᱞ ᱠᱤᱥᱠᱩ ᱚᱯᱷᱤᱥᱤᱭᱟᱞ ᱤᱭᱩᱴᱩᱵᱽ ᱪᱮᱱᱮᱞ ᱡᱟᱦᱟᱸᱭ ᱠᱚ ᱵᱟᱵᱚᱱ ᱥᱟᱵᱥᱠᱨᱟᱭᱤᱵ ᱠᱟᱜ ᱠᱷᱟᱡ, ᱩᱱᱠᱩ ᱱᱚᱣᱟ ᱥᱩᱠᱚᱞ ᱠᱤᱥᱠᱩ ᱚᱯᱷᱤᱥᱤᱭᱟᱞ ᱤᱭᱩᱴᱩᱵᱽ ᱪᱮᱱᱮᱞ ᱡᱚᱛᱚ ᱦᱚᱲ ᱠᱚ ᱞᱟᱦᱟᱨᱮ ᱥᱟᱵᱥᱠᱨᱟᱭᱤᱵ ᱛᱮ ᱫᱚᱦᱚ ᱠᱟᱜ ᱯᱮ, ᱡᱮᱢᱚᱱ ᱱᱚᱝᱠᱟ ᱜᱮ ᱟᱯᱮ ᱨᱮᱱ ᱥᱩᱠᱚᱞ ᱫᱟ ᱟᱨᱦᱚᱸ ᱟᱯᱮ ᱠᱚ ᱛᱟᱞᱟᱨᱮ ᱱᱚᱝᱠᱟ ᱫᱷᱟᱢᱟᱠᱟ ᱫᱷᱟᱢᱟᱠᱟ ᱯᱨᱳᱢᱳ ᱵᱷᱤᱰᱤᱭᱳ ᱨᱮᱱᱟᱜ ᱟᱯᱰᱮᱴ ᱡᱚᱛᱚ ᱠᱚ ᱞᱟᱦᱟᱨᱮᱧ ᱟᱹᱜᱩ ᱥᱮᱴᱮᱨ ᱫᱟᱲᱮᱭᱟᱜ ᱢᱟ, ᱤᱧ ᱥᱟᱯᱳᱨᱴ ᱤᱧ ᱯᱮ᱾ ᱟᱨ ᱫᱮᱞᱟ ᱛᱚᱵᱮ ᱛᱮᱦᱮᱧᱟᱜ ᱵᱷᱤᱰᱤᱭᱳ ᱫᱚ ᱚᱱᱟ ᱠᱚ ᱚᱠᱟ ᱠᱚ ᱤᱭᱩᱴᱩᱵᱽ ᱪᱮᱱᱮᱞ ᱠᱚ ᱨᱤᱞᱤᱡᱽ ᱠᱟᱜ ᱛᱟᱵᱚᱱᱟ, ᱵᱟᱠᱚ ᱨᱤᱞᱤᱡᱽ ᱠᱟᱜ ᱛᱟᱵᱚᱱᱟ, ᱡᱚᱛᱚ ᱤᱱᱯᱷᱚᱨᱢᱮᱥᱚᱱ ᱵᱚᱱ ᱧᱟᱢᱟ᱾ ᱛᱚ ᱵᱷᱤᱰᱤᱭᱳ ᱵᱚᱱ ᱥᱴᱟᱨᱴ᱾ ᱛᱚᱵᱮ ᱜᱟᱛᱮ ᱠᱚ, ᱯᱩᱭᱞᱩ ᱨᱮ ᱚᱠᱟᱴᱟᱜ ᱵᱷᱤᱰᱤᱭᱳ ᱠᱞᱤᱯ ᱵᱚᱱ ᱧᱮᱞ ᱠᱮᱫ, ᱚᱱᱟ ᱵᱷᱤᱰᱤᱭᱳ ᱨᱮᱱᱟᱜ ᱧᱩᱛᱩᱢ ᱫᱚᱠᱚ ᱫᱚᱦᱚ ᱟᱠᱟᱫ ᱛᱟᱵᱚᱱᱟ ᱵᱟᱹᱦᱩ ᱛᱤᱧ᱾ ᱦᱮᱸ ᱜᱟᱛᱮ ᱠᱚ, ᱥᱟᱹᱨᱤ ᱜᱮᱵᱚᱱ ᱟᱸᱡᱚᱢ ᱠᱮᱫᱟ, ᱚᱱᱟ ᱵᱷᱤᱰᱤᱭᱳ ᱨᱮᱱᱟᱜ ᱧᱩᱛᱩᱢ ᱫᱚᱠᱚ ᱫᱚᱦᱚ ᱟᱠᱟᱫ ᱛᱟᱵᱚᱱᱟ ᱵᱟᱹᱦᱩ᱾ ᱛᱚᱵᱮ ᱜᱟᱛᱮ ᱠᱚ, ᱚᱱᱟ ᱫᱚ ᱠᱟᱥᱴᱤᱝ ᱥᱮ ᱦᱤᱨᱳ ᱦᱤᱨᱳᱭᱤᱱ ᱞᱮᱠᱟᱛᱮ ᱠᱤᱱ ᱠᱟᱹᱢᱤ ᱟᱠᱟᱫ ᱛᱟᱵᱚᱱᱟ ᱥᱩᱵᱷᱟᱥ ᱠᱤᱥᱠᱩ ᱥᱟᱶᱛᱮ ᱯᱩᱡᱟ ᱫᱤᱫᱤ ᱛᱟᱹᱠᱤᱱ᱾ ᱟᱨ ᱥᱮᱨᱮᱧ ᱨᱮᱱᱟᱜ ᱟᱲᱟᱝ ᱫᱚᱠᱤᱱ ᱮᱢ ᱟᱠᱟᱫ ᱛᱟᱵᱚᱱᱟ ᱥᱴᱤᱯᱷᱮᱱ ᱴᱩᱰᱩ ᱥᱟᱶᱛᱮ ᱢᱟᱱᱤᱥᱟ ᱢᱟᱨᱟᱱᱰᱤ ᱛᱟᱹᱠᱤᱱ᱾ ᱟᱨ ᱱᱚᱣᱟ ᱵᱷᱤᱰᱤᱭᱳ ᱨᱮᱱᱟᱜ ᱥᱮᱨᱮᱧ ᱫᱚ ᱚᱞ ᱟᱠᱟᱫ ᱛᱟᱵᱚᱱᱟ ᱥᱟᱱᱤ ᱴᱩᱰᱩ ᱟᱨ ᱢᱤᱭᱩᱡᱤᱠ ᱫᱚ ᱮᱢ ᱟᱠᱟᱫ ᱛᱟᱵᱚᱱᱟ ᱯᱚᱨᱤᱛᱳᱥ ᱢᱩᱨᱢᱩ᱾ ᱟᱨ ᱰᱟᱭᱨᱮᱠᱴᱚᱨ ᱫᱚ ᱨᱟᱡᱽ ᱢᱩᱨᱢᱩ ᱠᱟᱱᱟᱭ ᱟᱨ ᱯᱨᱚᱰᱭᱩᱥᱟᱨ ᱫᱚ ᱠᱤᱥᱠᱩ ᱮᱱᱴᱟᱨᱴᱮᱱᱢᱮᱱᱴ ᱚᱯᱷᱤᱥᱤᱭᱟᱞ ᱤᱭᱩᱴᱩᱵᱽ ᱪᱮᱱᱮᱞ ᱚᱱᱟ ᱠᱟᱱᱟ᱾ ᱛᱚᱵᱮ ᱜᱟᱛᱮ ᱠᱚ, ᱱᱚᱣᱟ ᱨᱮᱱᱟᱜ ᱯᱨᱳᱢᱳ ᱵᱷᱤᱰᱤᱭᱳ ᱫᱚᱠᱚ ᱨᱤᱞᱤᱡᱽ ᱟᱠᱟᱫ ᱛᱟᱵᱚᱱᱟ ᱠᱤᱥᱠᱩ ᱮᱱᱴᱟᱨᱴᱮᱱᱢᱮᱱᱴ ᱚᱯᱷᱤᱥᱤᱭᱟᱞ ᱤᱭᱩᱴᱩᱵᱽ ᱪᱮᱱᱮᱞ ᱨᱮ᱾ ᱦᱮᱸ ᱢᱟ ᱛᱚᱵᱮ ᱞᱤᱝᱠ ᱰᱤᱥᱠᱨᱤᱯᱥᱚᱱ ᱨᱮ ᱢᱮᱱᱟᱜ ᱛᱟᱵᱚᱱᱟ ᱚᱱᱟ ᱵᱷᱤᱰᱤᱭᱳ ᱨᱮᱱᱟᱜ, ᱚᱸᱰᱮ ᱠᱷᱚᱱ ᱪᱟᱞᱟᱣ ᱠᱟᱛᱮ ᱪᱮᱠ ᱟᱣᱩᱴ ᱠᱟᱛᱮ ᱵᱚᱱ ᱧᱮᱞ ᱫᱟᱲᱮᱭᱟᱜᱼᱟ᱾ ᱟᱨ ᱜᱟᱛᱮ ᱠᱚ, ᱱᱚᱣᱟ ᱨᱮᱱᱟᱜ ᱯᱷᱩᱞ ᱵᱷᱤᱰᱤᱭᱳ ᱧᱮᱞ ᱥᱟᱱᱟᱭᱮᱫ ᱯᱮ ᱠᱷᱟᱡ ᱠᱤᱥᱠᱩ ᱮᱱᱴᱟᱨᱴᱮᱱᱢᱮᱱᱴ ᱚᱯᱷᱤᱥᱤᱭᱟᱞ ᱤᱭᱩᱴᱩᱵᱽ ᱪᱮᱱᱮᱞ ᱥᱟᱵᱥᱠᱨᱟᱭᱤᱵ ᱛᱮ ᱫᱚᱦᱚ ᱠᱟᱜ ᱯᱮ, ᱡᱮᱢᱚᱱ ᱡᱚᱛᱚ ᱦᱚᱲ ᱠᱚ ᱞᱟᱦᱟᱨᱮ ᱯᱷᱩᱞ ᱵᱷᱤᱰᱤᱭᱳ ᱧᱮᱞ ᱨᱮᱱᱟᱜ ᱯᱷᱟᱭᱫᱟ ᱵᱚᱱ ᱩᱴᱷᱟᱹᱣ ᱫᱟᱲᱮᱭᱟᱜᱼᱟ᱾ ᱟᱨ ᱜᱟᱛᱮ ᱠᱚ, ᱱᱟᱢᱵᱟᱨ 2 ᱨᱮ ᱡᱟᱦᱟᱸᱴᱟᱜ ᱵᱷᱤᱰᱤᱭᱳ ᱠᱞᱤᱯ ᱵᱚᱱ ᱧᱮᱞ ᱠᱮᱫᱟ, ᱚᱱᱟ ᱵᱷᱤᱰᱤᱭᱳ ᱨᱮᱱᱟᱜ ᱧᱩᱛᱩᱢ ᱫᱚᱠᱚ ᱫᱚᱦᱚ ᱟᱠᱟᱫ ᱛᱟᱵᱚᱱᱟ ᱨᱤᱢ ᱡᱷᱤᱢ ᱨᱤᱢ ᱡᱷᱤᱢ᱾ ᱦᱮᱸ ᱜᱟᱛᱮ ᱠᱚ, ᱥᱟᱹᱨᱤ ᱜᱮᱵᱚᱱ ᱟᱸᱡᱚᱢ ᱠᱮᱫᱟ, ᱚᱱᱟ ᱵᱷᱤᱰᱤᱭᱳ ᱨᱮᱱᱟᱜ ᱧᱩᱛᱩᱢ ᱫᱚᱠᱚ ᱫᱚᱦᱚ ᱟᱠᱟᱫ ᱛᱟᱵᱚᱱᱟ ᱨᱤᱢ ᱡᱷᱤᱢ ᱨᱤᱢ ᱡᱷᱤᱢ᱾ ᱛᱚᱵᱮ ᱚᱱᱟ ᱯᱨᱳᱢᱳ ᱵᱷᱤᱰᱤᱭᱳ ᱫᱚᱠᱚ ᱟᱯᱞᱳᱰ ᱟᱠᱟᱫ ᱛᱟᱵᱚᱱᱟ ᱥᱩᱵᱷᱟᱥ ᱦᱮᱢᱵᱨᱚᱢ ᱚᱯᱷᱤᱥᱤᱭᱟᱞ ᱤᱭᱩᱴᱩᱵᱽ ᱪᱮᱱᱮᱞ᱾ ᱛᱚᱵᱮ ᱡᱟᱦᱟᱸᱭ ᱠᱚ ᱵᱟᱯᱮ ᱧᱮᱞ ᱠᱟᱜ ᱠᱷᱟᱡ ᱞᱤᱝᱠ ᱰᱤᱥᱠᱨᱤᱯᱥᱚᱱ ᱨᱮ ᱢᱮᱱᱟᱜ ᱢᱮᱱᱟᱜ ᱛᱟᱵᱚᱱᱟ, ᱚᱸᱰᱮ ᱠᱷᱚᱱ ᱪᱟᱞᱟᱣ ᱛᱮ ᱵᱚᱱ ᱧᱮᱞ ᱫᱟᱲᱮᱭᱟᱜᱼᱟ᱾ ᱛᱚᱵᱮ ᱜᱟᱛᱮ ᱠᱚ, ᱚᱱᱟ ᱫᱚ ᱠᱟᱥᱴᱤᱝ ᱨᱮᱠᱤᱱ ᱠᱟᱹᱢᱤ ᱟᱠᱟᱫ ᱛᱟᱵᱚᱱᱟ ᱵᱟᱹᱵᱩᱫᱷᱚᱱ ᱥᱟᱶᱛᱮ ᱥᱤᱨᱯᱩᱞ ᱫᱤᱫᱤ ᱛᱟᱹᱠᱤᱱ᱾ ᱟᱨ ᱱᱚᱣᱟ ᱵᱷᱤᱰᱤᱭᱳ ᱨᱮᱱᱟᱜ ᱥᱮᱨᱮᱧ ᱨᱮᱱᱟᱜ ᱟᱲᱟᱝ ᱫᱚᱠᱤᱱ ᱮᱢ ᱟᱠᱟᱫ ᱛᱟᱵᱚᱱᱟ ᱵᱟᱹᱵᱩᱫᱷᱚᱱ ᱥᱟᱶᱛᱮ ᱥᱤᱵᱟᱱᱤ ᱥᱚᱨᱮᱱ ᱛᱟᱹᱠᱤᱱ, ᱥᱮᱨᱮᱧ ᱫᱚᱠᱤᱱ ᱚᱞ ᱟᱠᱟᱫᱟ ᱵᱟᱹᱵᱩᱫᱷᱚᱱ ᱥᱟᱶᱛᱮ ᱥᱤᱵᱟᱱᱤ ᱥᱚᱨᱮᱱ ᱛᱟᱹᱠᱤᱱ ᱜᱮ᱾ ᱟᱨ ᱱᱚᱣᱟ ᱥᱮᱨᱮᱧ ᱨᱮᱱᱟᱜ ᱢᱤᱭᱩᱡᱤᱠ ᱠᱚ ᱮᱢ ᱟᱠᱟᱫ ᱛᱟᱵᱚᱱᱟ ᱥᱴᱤᱯᱷᱮᱱ ᱥᱴᱩᱰᱤᱭᱳ ᱫᱩᱢᱠᱟ ᱥᱮᱱ ᱠᱷᱚᱱ, ᱰᱟᱭᱨᱮᱠᱴᱚᱨ ᱫᱚ ᱥᱩᱵᱷᱟᱥ ᱠᱟᱱᱟᱭ ᱟᱨ ᱯᱨᱚᱰᱭᱩᱥᱟᱨ ᱨᱮᱫᱚ ᱵᱟᱹᱵᱩᱫᱷᱚᱱ ᱥᱟᱶᱛᱮ ᱥᱩᱵᱷᱟᱥ ᱦᱮᱢᱵᱨᱚᱢ ᱛᱟᱹᱠᱤᱱ ᱠᱤᱱ ᱠᱟᱹᱢᱤ ᱠᱟᱫᱟ᱾ ᱛᱚᱵᱮ ᱜᱟᱛᱮ ᱠᱚ, ᱱᱚᱣᱟ ᱨᱮᱱᱟᱜ ᱯᱷᱩᱞ ᱵᱷᱤᱰᱤᱭᱳ ᱫᱚᱠᱚ ᱟᱯᱞᱳᱰ ᱛᱟᱵᱚᱱᱟ ᱦᱟᱸᱜ ᱥᱩᱵᱷᱟᱥ ᱦᱮᱢᱵᱨᱚᱢ ᱚᱯᱷᱤᱥᱤᱭᱟᱞ ᱭᱩᱴᱩᱵ ᱪᱮᱱᱮᱞ ᱨᱮ᱾ ᱦᱮᱸ ᱢᱟ ᱛᱚᱵᱮ ᱡᱚᱛᱚ ᱦᱚᱲ ᱥᱟᱵᱥᱠᱨᱟᱭᱤᱵ ᱛᱮ ᱫᱚᱦᱚ ᱠᱟᱜ ᱯᱮ, ᱡᱮᱢᱚᱱ ᱡᱚᱛᱚ ᱠᱷᱚᱱ ᱞᱟᱦᱟᱨᱮ ᱯᱷᱩᱞ ᱵᱷᱤᱰᱤᱭᱳ ᱧᱮᱞ ᱨᱮᱱᱟᱜ ᱯᱷᱟᱭᱫᱟ ᱵᱚᱱ ᱩᱴᱷᱟᱹᱣ ᱫᱟᱲᱮᱭᱟᱜ᱾ ᱟᱵᱚ ᱚᱲᱟᱜ ᱵᱟᱵᱟ ᱴᱟᱹᱞᱤ ᱠᱷᱟᱯᱨᱟ, ᱛᱤᱥ ᱵᱚᱱ ᱵᱟᱹᱦᱩᱣᱟᱹᱧᱟ ᱤᱧ ᱵᱟᱠᱷᱨᱟ᱾ ᱟᱵᱚ ᱚᱲᱟᱜ ᱵᱟᱵᱟ ᱴᱟᱹᱞᱤ ᱠᱷᱟᱯᱨᱟ, ᱛᱤᱥ ᱵᱚᱱ ᱵᱟᱹᱦᱩᱣᱟᱹᱧᱟ ᱤᱧ ᱵᱟᱠᱷᱨᱟ᱾ ᱤᱧ ᱫᱚ ᱦᱤᱨᱳ ᱠᱚᱲᱟ ᱢᱟᱹᱫᱟᱹᱲᱤᱭᱟᱹ ᱛᱤᱞᱤ ᱛᱤ, ᱟᱫᱚ ᱵᱟᱵᱟᱧ ᱥᱚᱜᱚᱭ ᱵᱟᱲᱟ, ᱵᱟᱹᱦᱩᱣᱟᱹᱧ ᱢᱮ ᱵᱟᱵᱟ, ᱜᱚᱲᱚᱢ ᱜᱤᱫᱽᱨᱟᱹ ᱥᱚᱸᱜᱮ ᱪᱮᱨᱮᱡ ᱵᱟᱲᱟ᱾ ᱤᱧ ᱫᱚ ᱦᱤᱨᱳ ᱠᱚᱲᱟ᱾